ᱦᱟᱴᱟᱬ᱾ ᱦᱟᱴᱟᱬ ᱫᱚ ᱱᱚᱣᱟ ᱵᱚ ᱢᱮᱱᱮᱜᱼᱟ, ᱦᱮᱸ ᱥᱮ? ᱮᱱᱠᱷᱟᱱ ᱫᱚ ᱱᱚᱣᱟ ᱫᱚ ᱪᱮᱫ ᱞᱮᱠᱟ? ᱧᱮᱞ ᱞᱮᱜᱮ ᱵᱚ᱾ ᱱᱚᱣᱟ ᱫᱚ ᱪᱮᱫ ᱵᱚ ᱢᱮᱱᱟ? ᱢᱟ ᱞᱟᱹᱭ ᱯᱮ᱾ ᱦᱟᱴᱟᱬᱪᱟ, ᱦᱮᱸ ᱥᱮ? ᱟᱨ ᱱᱚᱣᱟ ᱫᱚ ᱦᱟᱴᱟᱬᱦᱟ᱾ ᱡᱟᱦᱟᱸᱛᱮ ᱦᱟᱴᱟᱬᱚᱜ ᱠᱟᱱᱟ, ᱚᱱᱟ ᱫᱚ ᱦᱟᱴᱟᱬᱦᱟ᱾ ᱦᱟᱴᱟᱬᱦᱟ, ᱦᱟᱴᱟᱬᱦᱟ, ᱦᱟᱴᱟᱬᱪᱟ, ᱦᱟᱲᱟ᱾ ᱟᱨ ᱱᱚᱣᱟ ᱫᱚᱵᱚ ᱢᱮᱛᱟᱜᱼᱟ ᱦᱟᱴᱟᱬᱥᱟ, ᱢᱮᱱᱫᱚ ᱦᱟᱴᱟᱬ ᱥᱟᱨᱮᱡ᱾ ᱴᱷᱤᱠ ᱜᱮᱭᱟ? ᱮᱱᱠᱷᱟᱱ ᱫᱚ ᱱᱚᱣᱟ ᱨᱮᱱᱟᱜ ᱯᱷᱚᱨᱢᱩᱞᱟ ᱦᱩᱭᱩᱜ ᱠᱟᱱᱟ, ᱚᱞ ᱠᱟᱜ ᱯᱮ, ᱱᱳᱴ ᱠᱟᱜ ᱛᱟᱵᱚᱱ ᱯᱮ᱾ ᱦᱟᱴᱟᱬᱪᱟ ᱵᱟᱨᱟᱵᱟᱨᱤ, ᱦᱟᱴᱟᱬᱪᱟ ᱵᱟᱨᱟᱵᱟᱨᱤ, ᱦᱮᱸ, ᱦᱟᱴᱟᱬᱪᱟ ᱵᱟᱨᱟᱵᱟᱨᱤ᱾ ᱦᱟᱴᱟᱬᱦᱟ ᱜᱟᱵᱟᱬ ᱪᱮᱫ ᱦᱩᱭᱩᱜᱼᱟ? ᱦᱟᱲᱟ ᱥᱮᱞᱮᱫ ᱪᱮᱫ ᱦᱩᱭᱩᱜᱼᱟ? ᱱᱮ ᱦᱟᱴᱟᱬᱥᱟ, ᱦᱮᱸ ᱥᱮ? ᱦᱟᱴᱟᱬᱥᱟ, ᱱᱚᱝᱠᱟ ᱦᱩᱭᱩᱜᱼᱟ᱾ ᱦᱟᱴᱟᱬᱪᱟ ᱵᱟᱨᱟᱵᱟᱨᱤ ᱦᱟᱴᱟᱬᱦᱟ ᱜᱟᱵᱟᱬ ᱦᱟᱲᱟ ᱥᱮᱞᱮᱫ ᱦᱟᱴᱟᱬᱥᱟ᱾ ᱴᱷᱤᱠ ᱜᱮᱭᱟ, ᱱᱚᱝᱠᱟ᱾ ᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱯᱷᱚᱨᱢᱩᱞᱟ᱾ ᱦᱟᱴᱟᱬ ᱵᱟᱨᱮᱛᱮ ᱡᱩᱫᱤ ᱠᱚᱥᱠᱟ ᱠᱩᱠᱞᱤ ᱫᱚᱦᱚᱭᱟ, ᱮᱱᱠᱷᱟᱱ ᱫᱚ ᱱᱚᱣᱟ ᱯᱷᱚᱨᱢᱩᱞᱟ ᱛᱮ ᱵᱮᱱᱟᱣ ᱟᱵᱚ᱾ ᱢᱟᱱᱞᱤᱭᱟ ᱟᱵᱚ ᱡᱩᱫᱤ ᱠᱚᱥᱪᱮᱱ ᱛᱟᱦᱮᱱᱟ, ᱦᱟᱴᱟᱬᱦᱟ, ᱟᱫᱚ ᱦᱟ ᱫᱚ ᱦᱟᱴᱟᱬᱦᱟ ᱢᱮᱱᱛᱮ ᱥᱚᱨᱴ ᱛᱮᱧ ᱚᱞᱮᱜᱼᱟ᱾ ᱦᱟᱴᱟᱬᱦᱟ ᱡᱩᱫᱤ ᱢᱮᱱᱟᱜᱼᱟ ᱵᱟᱨ, ᱦᱮᱸ, ᱦᱟᱴᱟᱬᱦᱟ ᱢᱮᱱᱟᱜᱼᱟ ᱵᱟᱨ, ᱤᱱᱟᱹ ᱯᱚᱨᱮ ᱦᱟᱴᱟᱬᱪᱟ ᱢᱮᱱᱟᱜᱼᱟ ᱪᱮᱫ ᱦᱚᱸ ᱵᱟᱝ, ᱠᱚᱥᱪᱮᱱ ᱢᱟᱨᱠ, ᱟᱨ ᱦᱟᱲᱟ ᱢᱮᱱᱟᱜᱼᱟ, ᱦᱮᱸ ᱥᱮ, ᱦᱟᱲᱟ ᱢᱮᱱᱟᱜ ᱟᱠᱟᱫᱟ 12, ᱟᱨ ᱦᱟᱴᱟᱬ ᱥᱟᱨᱮᱡ ᱢᱮᱱᱟᱜᱼᱟ ᱥᱩᱱ᱾ ᱮᱱᱠᱷᱟᱱ ᱫᱚ ᱱᱚᱣᱟ ᱫᱚ ᱪᱮᱫ ᱞᱮᱠᱟ ᱵᱚ ᱵᱮᱱᱟᱣᱟ? ᱪᱮᱫ ᱞᱮᱠᱟ ᱵᱮᱱᱟᱣᱟ? ᱵᱮᱱᱟᱣ ᱛᱟᱵᱚᱱ ᱯᱮ᱾ ᱪᱚᱞᱚ, ᱟᱯᱮ ᱵᱮᱱᱟᱣ ᱯᱮ ᱟᱨ ᱢᱤᱞᱟᱹᱣ ᱛᱟᱵᱚᱱ ᱯᱮ ᱱᱚᱣᱟ ᱥᱟᱞᱟᱜ, ᱦᱮᱸ᱾ ᱮᱱᱠᱷᱟᱱ ᱫᱚ ᱪᱮᱫ ᱪᱤᱠᱟᱹᱭᱟ? ᱦᱟᱴᱟᱬᱪᱟ ᱨᱮᱱᱟᱜ ᱯᱷᱚᱨᱢᱩᱞᱟ ᱵᱟᱹᱭᱥᱟᱹᱣ ᱯᱮ᱾ ᱦᱟᱴᱟᱬ ᱪᱟ ᱵᱟᱨᱟᱵᱟᱨᱤ ᱪᱮᱫ ᱦᱩᱭᱩᱜᱼᱟ? ᱦᱟᱴᱟᱬ ᱪᱟ ᱵᱟᱨᱟᱵᱟᱨᱤ, ᱦᱟᱴᱟᱬ ᱪᱟ ᱱᱚᱰᱮ ᱫᱚ ᱪᱮᱫ ᱦᱚᱸ ᱵᱟᱹᱱᱩᱜᱼᱟ, ᱢᱟᱱᱮ ᱦᱟᱴᱟᱬ ᱪᱟ, ᱦᱟᱴᱟᱬ ᱪᱟ ᱜᱮ ᱚᱞ ᱠᱟᱜ ᱯᱮ᱾ ᱵᱟᱠᱷᱟᱱ ᱦᱟᱴᱟᱬ ᱪᱟ ᱵᱚᱫᱚᱞ ᱛᱮᱫᱚ ᱮ ᱵᱚ ᱞᱟᱜᱟᱣ ᱠᱮᱫ, ᱮᱠᱥ ᱵᱚ ᱞᱟᱜᱟᱣᱟ᱾ ᱵᱟᱨᱟᱵᱟᱨᱤ ᱦᱟᱴᱟᱬ ᱦᱟ ᱪᱮᱫ ᱢᱮᱱᱟᱜᱼᱟ? ᱱᱚᱰᱮ ᱧᱮᱞ ᱢᱮ, ᱦᱟᱴᱟᱬ ᱦᱟ ᱢᱮᱱᱟᱜᱼᱟ ᱵᱟᱨ, ᱵᱟᱨ ᱵᱚ ᱞᱟᱜᱟᱣ ᱠᱮᱫ᱾ ᱤᱱᱟᱹ ᱯᱚᱨᱮ ᱵᱟᱨ ᱜᱟᱵᱟᱬ ᱦᱟᱲᱟ ᱛᱤᱱᱟᱹᱜ ᱢᱮᱱᱟᱜᱼᱟ? ᱦᱟᱲᱟ ᱱᱚᱰᱮ ᱦᱟᱲᱟ 12 ᱢᱮᱱᱟᱜᱼᱟ, ᱦᱮᱸ ᱥᱮ? ᱤᱱᱟᱹ ᱯᱚᱨᱮ ᱥᱮᱞᱮᱫ ᱦᱟᱴᱟᱬ ᱥᱟ ᱛᱤᱱᱟᱹᱜ ᱢᱮᱱᱟᱜᱼᱟ? ᱦᱟᱴᱟᱬ ᱥᱟ ᱥᱩᱱ᱾ ᱮᱱᱠᱷᱟᱱ ᱫᱚ ᱱᱚᱣᱟ ᱪᱮᱫ ᱦᱩᱭᱩᱜᱼᱟ? ᱮᱠᱥ ᱵᱟᱨᱟᱵᱟᱨᱤ ᱛᱤᱱᱟᱹᱜ ᱦᱩᱭᱩᱜ ᱠᱟᱱᱟ? 12 ᱵᱟᱨ ᱟᱱ 24 ᱥᱮᱞᱮᱫ ᱥᱩᱱ᱾ ᱮᱱᱠᱷᱟᱱ ᱫᱚ ᱦᱩᱭᱱᱟ 24᱾ ᱞᱟᱹᱱᱟᱹᱭ ᱦᱩᱭᱩᱜᱼᱟ 24, ᱦᱮᱸ ᱥᱮ? ᱛᱤᱱᱟᱹᱜ ᱦᱩᱭᱩᱜᱼᱟ? ᱛᱤᱱᱟᱹᱜ ᱦᱩᱭᱩᱜᱼᱟ? ᱞᱟᱹᱱᱟᱹᱭ ᱛᱤᱱᱟᱹᱜ ᱦᱩᱭᱩᱜᱼᱟ? 24᱾ ᱤᱱᱟᱹ ᱯᱚᱨᱮ ᱟᱨ ᱢᱤᱫᱴᱟᱝ ᱧᱮᱞ ᱵᱩᱡᱷᱟᱹᱣ ᱠᱮᱜᱼᱟ ᱯᱮ, ᱟᱨ ᱢᱤᱫᱴᱟᱝ ᱪᱚᱞᱚ ᱠᱚᱥᱪᱮᱱ ᱟᱯᱮ ᱞᱟᱹᱜᱤᱫ ᱢᱮᱴᱟᱣ ᱟᱹᱧ᱾ ᱢᱚᱱᱮ ᱠᱟᱜ ᱯᱮ ᱦᱟᱴᱟᱬ ᱦᱟ ᱫᱚ ᱪᱮᱫ ᱦᱚᱸ ᱵᱟᱹᱱᱩᱜᱼᱟ, ᱠᱚᱥᱪᱮᱱ ᱢᱟᱨᱠ, ᱦᱮᱸ ᱥᱮ? ᱚᱱᱟ ᱢᱮᱱᱟᱜᱼᱟ ᱠᱚᱥᱪᱮᱱ ᱢᱟᱨᱠ, ᱱᱚᱣᱟ ᱢᱮᱱᱟᱜᱼᱟ 10, ᱱᱚᱣᱟ ᱢᱮᱱᱟᱜᱼᱟ ᱢᱚᱬᱮ, ᱦᱟᱴᱟᱬ ᱥᱟᱨᱮᱡ ᱢᱮᱱᱟᱜᱼᱟ ᱥᱩᱱ᱾ ᱮᱱᱠᱷᱟᱱ ᱫᱚ ᱦᱟᱴᱟᱬ ᱦᱟ ᱫᱚ ᱛᱤᱱᱟᱹᱜ? ᱪᱚᱞᱚ ᱱᱚᱣᱟ ᱫᱚ ᱟᱯᱮ ᱞᱟᱹᱜᱤᱫ ᱠᱟᱹᱢᱤ᱾ ᱟᱨ ᱢᱤᱫᱴᱟᱝ ᱫᱚᱥᱟᱨᱟᱜ ᱤᱧ ᱮᱢᱟ ᱯᱮ ᱠᱟᱱᱟ᱾ ᱱᱚᱣᱟ ᱢᱮᱱᱟᱜ ᱟᱠᱟᱫᱟ ᱠᱚᱥᱪᱮᱱ ᱢᱟᱨᱠ, ᱦᱮᱸ, ᱱᱚᱣᱟ ᱢᱮᱱᱟᱜ ᱟᱠᱟᱫᱟ 100, ᱱᱚᱣᱟ ᱢᱮᱱᱟᱜ ᱟᱠᱟᱫᱟ 10, ᱟᱨ ᱱᱚᱰᱮ ᱢᱮᱱᱟᱜᱼᱟ ᱥᱩᱱ᱾ ᱮᱱᱠᱷᱟᱱ ᱫᱚ ᱢᱟ ᱱᱚᱣᱟ ᱞᱟᱹᱱᱟᱹᱭ ᱚᱞ ᱛᱟᱵᱚᱱ ᱯᱮ᱾ ᱪᱚᱞᱚ ᱵᱮᱱᱟᱣ ᱠᱟᱛᱮ ᱫᱮᱠᱷᱟᱣ ᱯᱮ᱾ ᱪᱚᱞᱚ, ᱮᱱᱠᱷᱟᱱ ᱫᱚ ᱪᱚᱞᱚ ᱟᱨ ᱢᱤᱫᱴᱟᱝ ᱨᱮᱫᱚ, ᱟᱨ ᱢᱤᱫᱴᱟᱝ ᱵᱷᱤᱰᱤᱭᱳ ᱨᱮᱵᱚ ᱪᱮᱫᱚᱜᱼᱟ ᱴᱟᱠᱟ ᱯᱩᱭᱥᱟᱹ ᱵᱟᱞᱟ, ᱦᱮᱸ ᱥᱮ? ᱴᱟᱠᱟ ᱯᱩᱭᱥᱟᱹ, ᱴᱟᱠᱟ ᱯᱩᱭᱥᱟᱹ ᱵᱟᱠᱷᱨᱟ ᱥᱮᱞᱮᱫ, ᱴᱟᱠᱟ ᱯᱩᱭᱥᱟᱹ ᱥᱮᱞᱮᱫ, ᱴᱟᱠᱟ ᱯᱩᱭᱥᱟᱹ ᱥᱮᱞᱮᱫ, ᱴᱟᱠᱟ ᱯᱩᱭᱥᱟᱹ ᱥᱮᱞᱮᱫ᱾ ᱤᱱᱟᱹ ᱯᱚᱨᱮ ᱴᱟᱠᱟ ᱯᱩᱭᱥᱟᱹ ᱥᱮᱞᱮᱫ ᱥᱟᱞᱟᱜ ᱛᱮ ᱥᱚᱨᱚᱞᱤᱠᱚᱨᱚᱱ, ᱡᱟᱦᱟᱸ ᱵᱚ ᱢᱮᱛᱟᱜ ᱠᱟᱱᱟ, ᱪᱮᱫ ᱟᱵᱚ ᱥᱚᱢᱤᱠᱚᱨᱚᱱ ᱡᱟᱦᱟᱸ ᱵᱚ ᱢᱮᱱᱟ, ᱚᱱᱟ ᱵᱚ ᱪᱮᱫᱚᱜᱼᱟ, ᱦᱮᱣᱟᱭᱟᱵᱚᱱ᱾ ᱴᱷᱤᱠ ᱜᱮᱭᱟ, ᱛᱚᱵᱮ ᱥᱟᱱᱟᱢ ᱠᱚ ᱡᱚᱦᱟᱨ᱾ ᱛᱤᱨᱞᱟᱹ ᱢᱟᱨᱟᱝ ᱵᱩᱨᱩ, ᱫᱚᱦᱲᱟ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾